ᱞᱟᱹᱭᱮᱫ ᱛᱮ ᱞᱟᱹᱭᱟᱢ ᱠᱟᱱᱟ, ᱛᱤᱦᱤᱧ ᱧᱤᱫᱟᱹ ᱤᱫᱤ ᱞᱤᱫᱤᱧᱟ, ᱱᱚᱝᱠᱟ ᱚᱫᱷᱟᱣᱮ ᱚᱫᱷᱟᱣ ᱦᱚᱪᱚ ᱠᱤᱫᱤᱧᱟ, ᱟᱨ ᱟᱞᱚᱯᱮ ᱢᱮᱱᱟ ᱵᱷᱟᱹᱭ᱾ ᱟᱭᱳ ᱦᱚᱲ ᱞᱟᱹᱭᱟᱢ ᱠᱟᱹᱱᱟᱹᱧ, ᱠᱟᱛᱷᱟ ᱜᱮ ᱵᱟᱭ ᱵᱩᱡᱷᱟᱹᱣᱟ, ᱵᱟᱭ ᱵᱩᱡᱷᱟᱹᱣ ᱦᱚᱪᱚ ᱢᱮᱭᱟ᱾ ᱪᱮᱫᱟᱜ ᱭᱟ ᱢᱤᱫᱴᱟᱝ ᱟᱭᱳ ᱦᱚᱲ ᱛᱤᱦᱤᱧ ᱮᱱᱛᱮ ᱠᱩᱲᱤ ᱠᱩᱢᱵᱽᱲᱩ ᱞᱤᱧ ᱪᱟᱞᱟᱣ ᱠᱟᱱᱟ, ᱥᱮᱛᱟᱜ ᱧᱟᱢ ᱟᱠᱟᱱ ᱤᱧ ᱢᱟ᱾ ᱩᱱᱤ ᱵᱤᱫᱩ ᱦᱚᱸ ᱵᱚᱞᱚ ᱟᱠᱟᱱ, ᱤᱧ ᱢᱟ ᱡᱷᱟᱹᱱᱴᱤ ᱴᱷᱮᱱ ᱫᱩᱲᱩᱵ ᱟᱠᱟᱱ, ᱥᱤᱢᱨᱟ, ᱥᱤᱢᱨᱟ ᱪᱤᱞᱤ ᱛᱮ ᱩᱱᱤ ᱠᱩᱲᱤ ᱟᱡ ᱞᱟᱹᱴᱩ ᱜᱚ ᱢᱟ ᱦᱮᱡ ᱠᱟᱛᱮ ᱠᱷᱤᱡᱩᱨ ᱫᱟᱨᱮ ᱢᱮᱱᱛᱮ ᱪᱚᱴ ᱵᱚᱦᱚᱜ ᱠᱷᱚᱱᱮᱢ ᱨᱟᱪᱟ ᱛᱮᱡ ᱟᱹᱫᱤᱧ᱾ ᱛᱟᱦᱞᱮ ᱚᱸᱰᱮ ᱠᱷᱚᱱ ᱡᱷᱟᱵᱟᱨ ᱡᱷᱩᱯᱩᱨᱤ ᱨᱩᱣᱟᱹᱲᱚᱜ ᱠᱟᱱᱟ, ᱞᱟᱹᱭᱟ ᱠᱟᱱᱟ, ᱥᱮᱛᱟᱜ ᱛᱚᱨᱟ ᱨᱮ ᱢᱤᱫᱴᱟᱝ ᱟᱭᱳ ᱦᱚᱲ ᱰᱤᱯᱪᱤ ᱫᱤᱯᱤᱞ ᱠᱟᱛᱮ ᱧᱟᱢ ᱠᱤᱫᱤᱧᱟ, ᱮᱠᱟᱞ ᱜᱮ ᱦᱟᱹᱠᱤᱭᱟᱹᱢ ᱢᱮᱛᱟᱹᱧ ᱠᱟᱱ, "ᱮ ᱜᱤᱫᱽᱨᱟᱹ, ᱛᱤᱸᱜᱩ ᱞᱮᱱ ᱢᱮ, ᱦᱟᱹᱯᱟᱹᱭ ᱛᱚᱣᱟ ᱥᱟᱵ ᱞᱮᱛᱤᱧ ᱢᱮ᱾" ᱫᱷᱟᱹᱨ᱾ ᱪᱮᱫᱟᱜ ᱮᱢ ᱢᱮᱛᱟᱹᱧ ᱠᱟᱱᱟ ᱛᱚᱣᱟ ᱥᱟᱵ ᱛᱤᱧ ᱢᱮ? ᱟᱫᱚᱧ ᱢᱮᱛᱟᱭ ᱠᱟᱱᱟ, "ᱵᱟᱝ ᱜᱚ, ᱵᱟᱹᱲᱤᱡᱟᱜ ᱠᱟᱹᱢᱤ ᱫᱚ ᱵᱟᱹᱧ ᱠᱟᱹᱢᱤᱭᱮᱫᱟ, ᱦᱚᱲ ᱠᱚ ᱫᱟᱫᱟᱞᱟ᱾" ᱦᱮᱡ ᱛᱮ ᱞᱟᱹᱭᱟᱢ ᱠᱟᱹᱱᱟᱹᱧ, ᱟᱛᱟᱝ ᱵᱟᱹᱫᱤ ᱞᱮᱠᱟ ᱵᱮᱸᱜᱮᱫ ᱠᱟᱛᱮ ᱞᱟᱹᱭᱟᱢ ᱠᱟᱹᱱᱟᱹᱧ, ᱞᱚᱰᱚ ᱞᱚᱰᱚ ᱵᱮᱸᱜᱮᱫ ᱠᱟᱛᱮ ᱦᱚᱯᱚᱱ ᱠᱟᱞᱤᱝ ᱛᱚᱣᱟᱢ ᱥᱟᱵ ᱮᱫ ᱛᱤᱧᱟᱹ ᱥᱮ ᱪᱮᱫ ᱢᱮᱱᱫᱟ? ᱮᱭᱟ, ᱩᱱ ᱢᱟᱨᱟᱝ ᱟᱭᱳ ᱦᱚᱲ ᱞᱟᱹᱭᱟᱢ ᱠᱟᱹᱱᱟᱹᱧ, ᱰᱮᱰᱮ ᱜᱤᱫᱽᱨᱟᱹ ᱞᱟᱹᱭᱟᱢ ᱠᱟᱹᱱᱟᱹᱧ, ᱵᱟᱭ ᱮᱯ ᱴᱟᱸᱰᱟ ᱞᱚᱴᱚᱢ ᱢᱮᱭᱟ᱾ ᱵᱚᱛᱚᱨ ᱛᱮ ᱵᱮᱪᱟᱨᱟ ᱛᱚᱣᱟ ᱥᱟᱵ ᱤᱧ ᱨᱮᱵᱮᱱ ᱱᱟ, ᱪᱤᱠᱟᱹᱭᱟᱢ? ᱛᱚᱣᱟ ᱥᱟᱵ ᱤᱧ ᱨᱮᱵᱮᱱᱟ, ᱦᱟᱱᱛᱮᱧ ᱠᱚᱭᱚᱜ ᱮᱫ, ᱱᱚᱛᱮᱧ ᱠᱚᱭᱚᱜ ᱮᱫ ᱠᱚᱣᱟ, ᱦᱚᱲᱤᱧ ᱠᱚᱭᱚᱜ ᱮᱫ ᱠᱚᱣᱟ, ᱮᱠᱟᱞ ᱞᱟᱹᱭᱟᱢ ᱠᱟᱱᱟ, ᱢᱮᱫ ᱡᱟᱹᱯᱤᱫ ᱠᱟᱛᱮ ᱛᱚᱣᱟ ᱥᱟᱵ ᱤᱧ ᱢᱚᱰᱷᱟᱭᱮᱱᱟ᱾ ᱪᱮᱫ ᱛᱮ ᱛᱚᱣᱟ ᱥᱟᱵ ᱮᱠᱟᱞᱤᱧ ᱢᱚᱰᱷᱟᱭ ᱠᱟᱱᱟ, ᱤᱱᱟᱹ ᱛᱟᱭᱚᱢ ᱠᱷᱟᱱ ᱜᱮ ᱞᱟᱹᱭᱟᱢ ᱠᱟᱹᱱᱟᱹᱧ, ᱫᱷᱟᱲᱟᱭ ᱫᱷᱟᱲᱟᱭ ᱱᱚᱣᱟ ᱯᱞᱮᱴ ᱱᱚᱢᱵᱚᱨ ᱢᱟᱭᱟᱢ ᱛᱷᱟᱹᱭᱟᱹ ᱞᱚᱴᱚᱡ ᱪᱟᱵᱟ ᱠᱮᱫ ᱛᱤᱧ᱾ ᱥᱟᱞᱟ ᱵᱤᱫᱷᱩᱣᱟᱹ ᱟᱭᱳ ᱦᱚᱲ ᱟᱨᱦᱚᱸ ᱵᱟᱨᱭᱟ ᱞᱮᱰᱟ ᱥᱮᱡ ᱠᱟᱛᱮ ᱩᱱᱠᱤᱱ ᱦᱚᱸ ᱠᱟᱡᱟᱠ ᱠᱤᱱ ᱚᱫᱷᱟᱣ ᱠᱤᱫᱤᱧᱟ, ᱞᱮᱵᱮᱫ ᱠᱤᱫᱤᱧᱟ, ᱥᱟᱱᱟᱢ ᱜᱩᱨᱤᱡ ᱢᱟᱸᱫᱮ ᱠᱚᱠᱤᱱ ᱞᱮᱵᱮᱫ ᱴᱤᱝ ᱰᱟᱹᱵᱩᱨ ᱠᱮᱫ ᱛᱤᱧᱟ᱾ ᱟᱫᱚᱭ ᱢᱮᱛᱟᱹᱧ ᱠᱟᱱᱟ, "ᱤᱧ ᱫᱚ ᱮᱴᱟᱜ ᱛᱚᱣᱟᱧ ᱢᱮᱛᱟᱜ ᱠᱟᱱ ᱢᱮᱭᱟ, ᱰᱤᱯᱪᱤ ᱨᱮ ᱛᱚᱣᱟᱧ ᱫᱤᱯᱤᱞ ᱟᱠᱟᱫ, ᱚᱱᱟ ᱛᱚᱣᱟ ᱯᱷᱮᱰ ᱠᱟᱛᱮ ᱨᱟᱪᱟ ᱛᱤᱧ ᱪᱟᱞᱟᱜ ᱞᱟᱹᱜᱤᱫ, ᱚᱱᱟᱧ ᱢᱮᱛᱟᱢ ᱠᱟᱱᱟ᱾ ᱟᱨ ᱤᱧ ᱫᱚ ᱦᱟᱱᱮ ᱮᱴᱟᱜᱟᱜ ᱛᱚᱣᱟᱧ ᱵᱩᱡᱷᱟᱹᱣ ᱟᱠᱟᱫᱼᱟ᱾ ᱵᱟᱭ ᱫᱟᱞ ᱢᱮᱭᱟ ᱥᱟᱞᱟ, ᱦᱟᱱᱮ ᱞᱟᱹᱭᱟᱢ ᱠᱟᱹᱱᱟᱹᱧ, ᱠᱟᱹᱢᱤ ᱫᱤᱥᱚᱢᱤᱧ ᱪᱟᱞᱟᱣ ᱞᱮᱱᱟ, ᱦᱟᱱᱮ ᱱᱮᱥᱚᱜ ᱟᱠᱟᱞ ᱟᱠᱟᱫᱼᱟ᱾ ᱠᱟᱹᱢᱤ ᱫᱤᱥᱚᱢᱤᱧ ᱪᱟᱞᱟᱣ ᱞᱮᱱᱟ, ᱦᱟᱱᱮ ᱦᱤᱡᱲᱟ ᱵᱟᱯ, ᱦᱤᱡᱲᱟ ᱵᱟᱯ, ᱦᱤᱡᱲᱟ ᱵᱟᱯ, ᱦᱮᱫᱨᱟᱵᱟᱫᱽ, ᱦᱮᱫᱨᱟᱵᱟᱫᱽ᱾ ᱥᱟᱞᱟ ᱦᱤᱡᱲᱟ ᱵᱟᱯ᱾ ᱠᱟᱹᱢᱤ ᱫᱤᱥᱚᱢ ᱦᱚᱸ ᱪᱟᱞᱟᱜ ᱵᱟᱝ ᱴᱷᱤᱠᱟ ᱵᱷᱟᱹᱭ᱾ ᱞᱟᱹᱭᱟᱢ ᱠᱟᱹᱱᱟᱹᱧ, ᱦᱟᱸᱰᱮ ᱠᱚ ᱢᱮᱱ ᱠᱮᱜᱼᱟ, ᱮᱠᱟᱞ ᱠᱚ ᱢᱮᱱ ᱠᱮᱜᱼᱟ, ᱴᱷᱤᱠᱟᱹᱫᱟᱨᱮ ᱢᱮᱱ ᱠᱮᱜᱼᱟ, ᱠᱚᱞᱮᱡᱽ ᱨᱮᱢ ᱠᱟᱹᱢᱤᱭᱟ, ᱠᱚᱞᱮᱡᱽ ᱠᱩᱲᱤ ᱮᱠᱟᱞᱛᱮ ᱚᱸᱰᱮ ᱥᱮᱱ ᱠᱟᱛᱮ ᱞᱟᱹᱭᱟᱢ ᱠᱟᱹᱱᱟᱹᱧ, ᱚᱠᱟᱨᱮ ᱠᱚᱞᱮᱡᱽ ᱠᱩᱲᱤ, ᱚᱸᱰᱮ ᱵᱤᱫᱷᱩᱣᱟᱹ ᱢᱮᱭᱟ ᱦᱟᱹᱛᱤ ᱠᱚ ᱫᱤᱯᱤᱞ ᱦᱚᱪᱚᱭᱮᱫᱤᱧ ᱠᱟᱱ᱾ ᱵᱮᱪᱟᱨᱟ ᱥᱮᱛᱟᱜ ᱨᱮ ᱮᱠᱟᱞᱛᱮ ᱦᱟᱹᱛᱤ ᱤᱡ ᱫᱤᱯᱤᱞ ᱢᱮ ᱡᱷᱤᱸᱡᱽᱨᱤ ᱡᱷᱤᱸᱡᱽᱨᱤ ᱠᱷᱟᱹᱪᱞᱟᱹᱜ ᱨᱮ ᱱᱚᱜᱼᱚ ᱱᱚᱝᱠᱟ ᱱᱚᱝᱠᱟᱛᱮ ᱡᱚᱨᱚ ᱯᱷᱮᱰᱚᱜ ᱠᱟᱱᱟ ᱵᱮᱪᱟᱨᱟ᱾ ᱞᱟᱹᱭᱟᱢ ᱠᱟᱹᱱᱟᱹᱧ, ᱨᱟᱸᱜᱟᱣ ᱛᱮ ᱧᱤᱨ ᱠᱟᱛᱮᱧ ᱦᱮᱡ ᱮᱱᱟ, ᱦᱳᱴᱮᱞ ᱨᱮᱧ ᱡᱚᱢ ᱠᱮᱜᱼᱟ, ᱵᱟᱹᱲᱤᱡ ᱛᱮᱧ ᱡᱚᱢ ᱠᱮᱜᱼᱟ, ᱨᱮᱞ ᱜᱟᱹᱰᱤ ᱨᱮᱧ ᱫᱮᱡ ᱮᱱᱟ, ᱵᱤᱫᱷᱩᱣᱟᱹ ᱢᱟ ᱵᱟᱹᱲᱤᱡ ᱮᱱ ᱛᱤᱧ᱾ ᱵᱟᱹᱲᱤᱡ ᱮᱱ ᱛᱤᱧᱟᱹ, ᱞᱟᱡ ᱵᱟᱹᱲᱤᱡ ᱮᱱ ᱛᱤᱧᱟᱹ᱾ ᱪᱚᱯᱚᱡ ᱢᱮ ᱱᱚᱛᱤ᱾ ᱰᱚᱱ ᱢᱮ ᱱᱚᱛᱮ, ᱞᱟᱡ ᱵᱟᱹᱲᱤᱡ ᱠᱟᱱ ᱛᱤᱧᱟᱹ, ᱞᱟᱹᱭᱟᱢ ᱠᱟᱱᱟ, ᱴᱤᱢᱯᱩ ᱢᱤᱥᱛᱨᱤ ᱴᱷᱮᱱ ᱤᱫᱤ ᱠᱮᱜᱼᱟ᱾ ᱢᱮᱛᱟᱭ ᱠᱟᱱᱟᱧ, "ᱢᱤᱥᱛᱨᱤ, ᱤᱧᱟᱹᱜ ᱞᱟᱡ ᱵᱟᱹᱲᱤᱡ ᱠᱟᱱᱟ, ᱡᱩᱛ ᱛᱤᱧ ᱢᱮ᱾" ᱩᱱᱤ ᱢᱮᱱᱫᱟ, "ᱟᱞᱮ ᱫᱚ ᱜᱟᱹᱰᱤ ᱞᱮ ᱡᱩᱛ ᱫᱟ, ᱞᱟᱡ ᱫᱚ ᱵᱟᱝ᱾" ᱟᱫᱚ ᱵᱤᱡᱟᱭ ᱜᱟᱹᱰᱤ ᱫᱚᱢ ᱡᱩᱛᱮᱫ ᱠᱟᱱ, ᱩᱱ ᱢᱟᱨᱟᱝ ᱱᱩᱱᱟᱹᱜ ᱢᱟᱨᱟᱝ ᱮᱢ ᱡᱩᱛᱮᱫ ᱠᱟᱱ, ᱰᱮ ᱞᱟᱡ ᱵᱟᱢ ᱡᱩᱛ ᱫᱟᱲᱮ ᱛᱤᱧᱟ, ᱪᱤᱞᱤ ᱢᱤᱥᱛᱨᱤ ᱠᱟᱱᱟᱢ ᱟᱢ ᱫᱚ? ᱚᱠᱚᱭ ᱵᱟᱰᱟᱭ ᱠᱟᱱᱟ ᱨᱟᱱ ᱡᱚᱢ ᱛᱮ ᱵᱮᱥᱚᱜᱼᱟ᱾ ᱞᱟᱹᱭᱟᱢ ᱚᱱᱟ ᱨᱮᱞ ᱜᱟᱹᱰᱤ ᱨᱮᱧ ᱫᱮᱡ ᱮᱱᱟ, ᱚᱠᱟᱨᱮᱢ ᱤᱡᱟ, ᱚᱠᱟᱨᱮᱢ ᱱᱤᱠᱟᱥᱤᱭᱟ? ᱦᱮᱸ? ᱨᱮᱞ ᱜᱟᱹᱰᱤ ᱨᱮᱭᱟᱜ ᱥᱳᱨᱩᱢ ᱢᱟ ᱰᱮ ᱰᱮ᱾ ᱟᱵᱚ ᱥᱮᱫ ᱨᱮ ᱥᱳᱨᱩᱢ ᱠᱚ ᱵᱮᱱᱟᱣ ᱠᱟᱜ, ᱵᱟᱛᱷᱨᱩᱢ ᱠᱚ ᱵᱮᱱᱟᱣ ᱠᱟᱜ, ᱚᱸᱰᱮ ᱫᱚ ᱤᱡ ᱟᱵᱚᱱ ᱟᱵᱚ ᱫᱚ, ᱪᱤᱞᱤ ᱦᱚᱸ ᱵᱟᱭ ᱤᱡ ᱮᱫ ᱠᱟᱱ᱾ ᱚᱸᱰᱮ ᱚᱠᱚᱭ ᱜᱚᱭᱴᱷᱟᱭ ᱫᱚᱦᱚ ᱠᱟᱜ, ᱚᱠᱚᱭ ᱢᱟ ᱵᱩᱥᱟᱹᱭ ᱫᱚᱦᱚ ᱠᱟᱜ, ᱟᱞᱮ ᱞᱮ ᱫᱚᱦᱚ ᱠᱟᱜ ᱢᱟ ᱚᱲᱟᱜ ᱵᱷᱤᱛᱤᱨ ᱨᱮᱞᱮ ᱵᱮᱱᱟᱣ ᱦᱚᱪᱚ ᱠᱟᱜ, ᱪᱟᱣᱞᱤ ᱞᱮ ᱫᱚᱦᱚ ᱠᱟᱜ᱾ ᱱᱟᱣᱟ ᱱᱟᱣᱟ ᱠᱚ ᱡᱩᱛ ᱠᱮᱜᱼᱟ, ᱤᱧ ᱞᱟᱹᱴᱩ ᱜᱚᱧ ᱢᱮᱛᱟᱭ ᱠᱮᱫᱮᱭᱟ, "ᱢᱟ ᱞᱟᱹᱴᱩ ᱜᱚ, ᱪᱟᱭ ᱞᱚᱞᱚᱭ ᱛᱟᱞᱟᱝ ᱢᱮ᱾" ᱩᱱᱤ ᱵᱤᱫᱩ ᱢᱟ ᱵᱟᱛᱷᱨᱩᱢ ᱵᱷᱩᱜᱟᱹᱜ ᱨᱮᱭᱟᱜ ᱢᱚᱱᱮᱢ ᱪᱟᱢ ᱪᱚᱸᱫᱟᱣ ᱠᱟᱜ᱾ ᱥᱟᱞᱟ ᱞᱟᱹᱭᱟᱢ ᱠᱟᱹᱱᱟᱹᱧ, ᱨᱮᱞ ᱜᱟᱹᱰᱤ ᱨᱮ ᱴᱨᱤᱠᱟᱞ ᱛᱮ ᱴᱟᱺᱰᱤ ᱛᱮ ᱩᱥᱩᱨ ᱠᱤᱫᱤᱧᱟ, ᱚᱠᱟᱨᱮᱢ ᱤᱡᱟ? ᱜᱟᱡᱟᱲ ᱢᱮᱱᱟᱜᱼᱟ ᱜᱟᱹᱰᱤ ᱨᱮᱫᱚ᱾ ᱪᱮᱫ ᱛᱮ ᱮᱠᱟᱞ ᱛᱮ ᱵᱮᱪᱟᱨᱟ ᱥᱳᱨᱩᱢ ᱨᱮᱧ ᱵᱚᱞᱚᱭᱮᱱ᱾ ᱵᱚᱞᱚᱭᱮᱱᱟᱹᱧ ᱱᱤᱠᱟᱥᱤ ᱞᱟᱹᱜᱤᱫ, ᱮᱠᱟᱞ ᱛᱮ ᱯᱷᱮᱴᱮ, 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 ᱠᱮᱱᱥᱤᱞ ᱮᱱ ᱛᱤᱧᱟ᱾ ᱠᱮᱱᱥᱤᱞ ᱮᱱ ᱛᱤᱧᱟ, ᱞᱟᱹᱭᱟᱢ ᱠᱟᱹᱱᱟᱹᱧ ᱪᱮᱫ ᱤᱧ ᱪᱤᱠᱟᱹ ᱠᱮᱫᱟ, ᱚᱸᱰᱮ ᱠᱷᱚᱱ ᱵᱟᱝ ᱠᱟᱛᱮ ᱞᱟᱹᱭᱟᱢ ᱠᱟᱹᱱᱟᱹᱧ, ᱚᱱᱟ ᱫᱩᱣᱟᱹᱨ ᱨᱮ ᱞᱟᱹᱭᱟᱢ ᱠᱟᱹᱱᱟᱹᱧ ᱥᱟᱵ ᱠᱟᱛᱮ ᱡᱤᱞᱤᱧ ᱢᱟᱪᱷᱟᱧ ᱵᱤᱛᱩᱡ ᱠᱮᱜᱼᱟ᱾ ᱵᱤᱛᱩᱡ ᱠᱮᱜᱼᱟᱹᱧ, ᱞᱟᱹᱭᱟᱢ ᱠᱟᱹᱱᱟᱹᱧ ᱦᱟᱱᱛᱮ ᱵᱚᱞᱮ ᱵᱟᱨᱦᱮ ᱥᱮᱫ ᱤᱧ ᱱᱤᱠᱟᱥᱤ ᱜᱚᱫ ᱠᱟᱜᱼᱟ᱾ ᱚᱠᱚᱭ ᱵᱟᱰᱟᱭ ᱠᱟᱱᱟ ᱭᱟ ᱪᱟᱞᱟᱜ ᱠᱟᱱᱟ ᱜᱟᱹᱰᱤ ᱦᱚᱸ, ᱵᱚᱞᱮ ᱜᱟᱹᱰᱤ ᱪᱟᱞᱟᱜ ᱠᱟᱱᱟ ᱟᱨ ᱵᱚᱞᱮᱧ ᱤᱡ ᱜᱚᱫ ᱠᱟᱜᱼᱟ ᱦᱟᱱᱛᱮ, ᱦᱟᱱᱮ ᱫᱟᱨᱮ ᱦᱤᱡᱩᱜ ᱠᱟᱱᱟ, ᱠᱷᱩᱱᱴᱤ ᱦᱤᱡᱩᱜ ᱠᱟᱱᱟ, ᱫᱷᱟᱲᱟᱢ ᱮ ᱟᱫᱟᱞ ᱜᱷᱟᱸᱡᱮᱲᱚᱜ ᱠᱟᱱ ᱛᱤᱧ᱾ ᱵᱤᱫᱷᱩᱣᱟᱹ ᱢᱟ ᱚᱸᱰᱮ ᱦᱚᱸ ᱵᱟᱝ ᱦᱩᱭ ᱞᱮᱱᱟ᱾ ᱞᱟᱹᱭᱟᱢ ᱠᱟᱹᱱᱟᱹᱧ, ᱡᱟᱦᱟᱸ ᱞᱮᱠᱟ ᱵᱟᱛᱷᱨᱩᱢ ᱨᱮᱧ ᱤᱡ ᱠᱮᱜᱼᱟ, ᱫᱟᱜ ᱥᱮᱡ ᱠᱟᱹᱧ, ᱦᱟᱱᱟᱴᱟᱜ ᱵᱟᱛᱷᱨᱩᱢ ᱨᱮ ᱫᱟᱜ ᱵᱚᱞᱮ ᱧᱟᱢ ᱵᱟᱹᱱᱩᱜᱼᱟ, ᱚᱱᱟ ᱨᱮᱢᱟ ᱵᱟᱹᱲᱤᱡ ᱠᱟᱱ ᱱᱚᱞ ᱢᱟ᱾ ᱱᱟᱣᱟᱴᱟᱜ ᱨᱮ ᱫᱟᱜ ᱵᱚᱞᱮ ᱢᱮᱱᱟᱜᱼᱟ, ᱢᱮᱱᱫᱟᱹᱧ ᱵᱚᱞᱚ ᱠᱟᱛᱮ ᱞᱮ ᱚᱱᱟ ᱵᱟᱨᱭᱟ ᱵᱷᱩᱜᱟᱹᱜ ᱤᱧ ᱧᱟᱢ ᱠᱮᱫᱟ, ᱠᱟᱹᱴᱩᱵ ᱤᱧ ᱵᱷᱚᱨᱟᱣ ᱠᱮᱫᱟ, ᱢᱚᱪᱲᱟᱣ ᱠᱮᱫᱟ᱾ ᱚᱠᱚᱭ ᱵᱟᱰᱟᱭ ᱠᱟᱱᱟ ᱫᱤᱠᱩ ᱟᱭᱳ ᱦᱚᱲ ᱴᱤᱴᱤ ᱵᱚᱴᱚᱞ ᱨᱮ ᱵᱚᱞᱚ ᱠᱟᱱᱟ, ᱩᱱᱤᱭᱟᱜ ᱢᱩ ᱵᱷᱩᱜᱟᱹᱜ ᱨᱮ ᱵᱷᱚᱨᱟᱣ ᱠᱟᱛᱮ ᱤᱧᱟᱹᱜ ᱠᱟᱹᱴᱩᱵ ᱢᱟᱧ ᱢᱚᱪᱲᱟᱣ ᱠᱟᱫ ᱛᱟᱭ᱾ ᱟᱨᱮ ᱥᱟᱞᱟ, ᱦᱟᱭ ᱢᱟᱭ ᱜᱚ, ᱦᱟᱭ ᱢᱟᱭ ᱜᱚ, ᱵᱮᱰᱚᱱ ᱢᱟᱭ ᱜᱚ᱾ ᱪᱮᱫ ᱛᱮᱫ ᱛᱮ ᱧᱤᱨ ᱩᱰᱩᱠ ᱠᱟᱱᱟᱧ, ᱞᱟᱹᱭᱟᱢ ᱠᱟᱹᱱᱟᱹᱧ, ᱛᱤᱱ ᱫᱷᱟᱹᱨᱤᱡ ᱵᱟᱹᱧ ᱟᱹᱨᱩᱵ ᱟᱠᱟᱱᱟ ᱫᱷᱟᱲᱟ, ᱩᱱ ᱫᱷᱟᱹᱨᱤᱡ ᱞᱟᱹᱭᱟᱢ ᱠᱟᱹᱱᱟᱹᱧ, ᱡᱚᱱᱚᱢ ᱠᱷᱚᱱ ᱠᱟᱨᱚᱱ ᱢᱮᱱᱟᱜ ᱛᱤᱧ ᱞᱮᱠᱟ ᱮᱠᱟᱞᱛᱮ ᱦᱚᱲᱢᱚ ᱢᱟ ᱢᱤᱫ ᱛᱟᱞᱟᱝ ᱛᱷᱤᱨ ᱜᱮ ᱵᱟᱝ ᱛᱷᱤᱨᱚᱜ ᱠᱟᱱᱟ, ᱦᱟᱹᱠᱤᱭᱟᱹ ᱥᱤᱠᱲᱤ ᱠᱚ ᱜᱮᱨ ᱵᱩᱫᱩᱜ ᱠᱟᱱ ᱚᱸᱰᱮ ᱜᱮ᱾ ᱪᱮᱫ ᱪᱤᱠᱟᱹᱭᱱᱟ ᱞᱟᱹᱭᱟᱢ ᱠᱟᱹᱱᱟᱹᱧ, ᱴᱨᱮᱱ ᱨᱮ ᱵᱟᱠᱚ ᱦᱚᱦᱚᱭᱟ, ᱟᱫᱚᱢ ᱠᱚᱠᱚ ᱦᱚᱦᱚᱭᱟ, ᱪᱮᱫ ᱠᱚ ᱦᱚᱦᱚᱭᱟ? ᱮᱭ, 40 ᱠᱟ ᱪᱟᱨ ᱥᱤᱸᱜᱟᱹᱲᱟ, 60 ᱠᱟ ᱮᱠ ᱯᱞᱮᱴ ᱠᱷᱟᱱᱟ, ᱥᱟᱛ ᱢᱮ ᱫᱳ ᱟᱢᱞᱮᱴ᱾ ᱢᱤᱫᱴᱮᱡ ᱵᱤᱫᱷᱣᱟᱹ ᱫᱤᱠᱩ ᱰᱟᱹᱞᱤᱡ ᱨᱮᱢ ᱫᱤᱯᱤᱞ ᱟᱠᱟᱫ, ᱮᱭ, ᱞᱮᱵᱮᱫᱟᱢ, ᱞᱮᱵᱮᱫᱟᱢ, ᱞᱮᱵᱮᱫᱟᱢ᱾ ᱤᱧ ᱮᱠᱟᱞᱛᱮ ᱤᱧ ᱜᱤᱧ ᱤᱡ ᱟᱠᱟᱫ, ᱮᱠᱟᱞ ᱡᱟᱸᱜᱟᱧ ᱠᱩᱴᱩᱝ ᱵᱟᱲᱟᱭᱮᱫᱟ, ᱚᱠᱟ ᱥᱮᱫ ᱭᱟᱧ ᱞᱮᱵᱮᱫᱟ᱾ ᱵᱤᱫᱷᱣᱟᱹ ᱫᱚ ᱮᱠᱟᱞᱛᱮ ᱤᱧ ᱧᱮᱞᱮᱫ ᱛᱟᱭᱟ, ᱵᱟᱫᱟᱢᱮᱢ ᱟᱹᱠᱷᱨᱤᱧᱮᱫ ᱠᱟᱱ, ᱩᱱᱤ ᱫᱚ ᱮᱠᱟᱞᱛᱮ ᱚᱱᱟ ᱞᱮ ᱵᱟᱫᱟᱢ, ᱞᱮ ᱵᱟᱫᱟᱢ, ᱚᱱᱟ ᱜᱮ ᱵᱤᱫᱷᱣᱟᱹ ᱢᱟ ᱞᱮᱵᱮᱫᱟᱢ, ᱞᱮᱵᱮᱫᱟᱢ, ᱩᱱᱟᱹᱜ ᱨᱟᱜᱟ ᱫᱚᱢ ᱦᱚᱦᱚᱭᱮᱫᱟ, ᱤᱧ ᱡᱟᱸᱜᱟᱧ ᱠᱩᱴᱩᱝ ᱵᱟᱲᱟᱭᱮᱫ ᱠᱟᱱ᱾ ᱪᱚᱯᱚᱡ ᱞᱮᱵᱮᱫᱟ᱾ ᱞᱟᱹᱭᱟᱢ ᱠᱟᱹᱱᱟᱹᱧ, ᱮᱠᱟᱞᱛᱮ ᱵᱮᱪᱟᱨᱟ ᱯᱟᱣᱨᱩᱴᱤ ᱵᱟᱞᱟᱭ ᱦᱮᱡ ᱮᱱᱟ᱾ ᱯᱟᱣᱨᱩᱴᱤ ᱵᱟᱞᱟᱭ ᱦᱮᱡ ᱮᱱᱟ, ᱞᱟᱹᱭᱟᱢ ᱠᱟᱹᱱᱟᱹᱧ, ᱪᱮᱫ ᱪᱤᱠᱟᱹᱭᱮᱱᱟ? ᱯᱟᱣᱨᱩᱴᱤ ᱵᱟᱪᱷᱟᱣᱤᱧ ᱮᱦᱚᱵ ᱮᱱᱟ, ᱮᱠᱟᱞᱛᱮ ᱪᱮᱫ ᱛᱮ ᱴᱨᱟᱠᱴᱚᱨ ᱪᱟᱠᱟ ᱞᱮᱠᱟ ᱞᱟᱹᱴᱩ ᱞᱟᱹᱴᱩ ᱯᱟᱣᱨᱩᱴᱤ᱾ ᱯᱟᱣᱨᱩᱴᱤ ᱮᱠᱟᱞᱛᱤᱧ ᱵᱟᱪᱷᱟᱣ ᱠᱮᱫᱟ, ᱪᱮᱫ ᱛᱮ ᱚᱱᱟ ᱯᱮᱱᱴ ᱤᱧ ᱰᱷᱤᱞ ᱠᱮᱫᱟ, ᱞᱟᱹᱭ ᱠᱟᱱᱟ ᱯᱟᱣᱨᱩᱴᱤ ᱥᱟᱵ ᱠᱟᱛᱮ ᱚᱱᱟ ᱨᱮᱜᱮ ᱢᱟᱨ ᱡᱤᱠᱤ ᱨᱟᱫ ᱠᱮᱫᱟ᱾ ᱡᱤᱠᱤ ᱱᱟᱹᱧ ᱮᱠᱟᱞᱛᱮ ᱵᱟᱞᱮ ᱜᱤᱫᱽᱨᱟᱹ ᱛᱟᱹᱣᱞᱤᱭᱟᱹ ᱞᱮᱠᱟᱧ ᱡᱚᱦᱚᱫ ᱥᱟᱯᱷᱟᱭᱮᱱᱟ ᱵᱮᱪᱟᱨᱟ᱾ ᱪᱮᱫ ᱟᱨᱦᱚᱸ ᱰᱟᱹᱞᱤ ᱨᱮᱜᱤᱧ ᱫᱚᱦᱚ ᱨᱩᱣᱟᱹᱲ ᱠᱟᱫᱟ᱾ ᱦᱟᱱᱟᱴᱟᱜ ᱥᱤᱴ ᱨᱮ ᱯᱮᱭᱟ ᱠᱩᱲᱤ ᱠᱚ ᱫᱩᱲᱩᱵ ᱟᱠᱟᱱ ᱛᱟᱦᱮᱸᱫ, ᱞᱟᱹᱭᱟᱢ ᱪᱟᱥᱢᱟ ᱵᱟᱞᱟ, ᱩᱱᱠᱩ ᱠᱚ ᱵᱟᱪᱷᱟᱣ ᱠᱮᱫᱟ, ᱢᱤᱫᱴᱮᱡ ᱫᱤᱠᱩ ᱠᱩᱲᱤ ᱵᱟᱪᱷᱟᱣ ᱠᱮᱫᱟ, ᱚᱱᱟ ᱢᱚᱥᱞᱟ ᱵᱟᱞᱟ ᱠᱤᱪᱷᱩᱢ ᱡᱚᱢ ᱠᱮᱫ᱾ ᱪᱮᱫ ᱛᱮ ᱡᱚᱢ ᱠᱮᱫᱟ, ᱮᱠᱟᱞ ᱫᱚᱠᱟᱱ ᱵᱟᱞᱟᱭ ᱮᱜᱮᱨ ᱦᱚᱪᱚ, "ᱮ ᱵᱷᱟᱭᱭᱟ, ᱤᱥᱢᱮ ᱛᱷᱚᱲᱟ ᱥᱟ ᱢᱤᱨᱪᱤ ᱟᱨ ᱢᱚᱥᱞᱟ ᱡᱟᱫᱟ ᱦᱚ ᱜᱟᱭᱟ ᱦᱮ᱾" ᱯᱟᱣᱨᱩᱴᱤ ᱨᱮᱫᱚ ᱠᱚ ᱞᱟᱜᱟᱣᱟ, ᱚᱸᱰᱮᱧ ᱢᱚᱥᱞᱟ ᱟᱠᱚᱣᱟ ᱤᱧ᱾ ᱥᱟᱞᱟ ᱞᱟᱹᱭᱟᱢ ᱠᱟᱹᱱᱟᱹᱧ, ᱦᱮᱡ ᱮᱱᱟᱹᱧ, ᱤᱱᱟᱹ ᱛᱟᱭᱚᱢ ᱞᱟᱹᱭ ᱠᱟᱹᱱᱟᱹᱧ ᱤᱧ ᱢᱟᱢᱟ ᱛᱟᱠᱚ ᱴᱷᱮᱱ, ᱚᱸᱰᱮ ᱞᱮ ᱢᱚᱡᱽ ᱛᱮᱠᱚ ᱯᱮᱲᱟ ᱠᱤᱫᱤᱧᱟ᱾ ᱵᱩᱞ ᱱᱟᱹᱧ, ᱧᱩ ᱵᱩᱞ ᱱᱟᱹᱧ, ᱠᱩᱰᱟᱹᱢ ᱨᱮᱧ ᱜᱤᱛᱤᱡ ᱮᱱᱟ, ᱟᱨᱦᱚᱸ ᱩᱱᱤ ᱴᱩᱱ ᱴᱩᱱ ᱟᱡ ᱞᱟᱹᱴᱩ ᱜᱚ ᱢᱟ ᱤᱧ ᱥᱮᱫ ᱜᱮ ᱵᱚᱦᱚᱜ ᱠᱟᱛᱮᱢ ᱡᱟᱹᱯᱤᱫ ᱠᱮᱫ ᱩᱱᱤ ᱵᱩᱰᱷᱤ ᱵᱩᱲᱦᱤ ᱦᱚᱸ᱾ ᱦᱟᱱᱮᱧ ᱠᱩᱠᱢᱩ ᱛᱮ ᱟᱨᱦᱚᱸ ᱥᱚᱢ ᱯᱟᱯᱲᱤ ᱨᱤᱞ ᱜᱟᱹᱰᱤ ᱨᱤᱧ ᱡᱚᱡᱚᱢ ᱠᱟᱱ, ᱚᱠᱚᱭ ᱵᱟᱰᱟᱭ ᱠᱟᱱᱟ ᱩᱱᱤᱭᱟᱜ ᱵᱚᱦᱚᱜ ᱩᱵ ᱫᱚᱧ ᱛᱚᱜᱚᱡ ᱪᱟᱵᱟᱣ ᱟᱠᱟᱫ ᱛᱟᱭᱟ᱾ ᱥᱚᱸᱜᱮ ᱛᱮᱞᱤᱧ ᱜᱤᱛᱤᱡ ᱟᱠᱟᱱ, ᱠᱩᱠᱢᱩ ᱛᱮ ᱥᱚᱢ ᱯᱟᱯᱲᱤᱧ ᱡᱚᱡᱚᱢ ᱠᱟᱱ, ᱩᱱᱤᱭᱟᱜ ᱥᱚᱸᱜᱮ ᱛᱮᱞᱤᱧ ᱜᱤᱛᱤᱡ ᱟᱭᱳ ᱦᱚᱲᱟᱜ ᱵᱚᱦᱚᱜ ᱩᱵ ᱤᱧ ᱡᱚᱢ ᱪᱟᱵᱟᱣ ᱟᱠᱟᱫ ᱛᱟᱭᱟ᱾ ᱵᱟᱹᱧ ᱵᱩᱡᱷᱟᱹᱣ ᱫᱟ, ᱥᱮᱛᱟᱜ ᱨᱮ ᱟᱨᱦᱚᱸ ᱤᱡ ᱡᱚᱝ ᱤᱧ ᱪᱟᱞᱟᱣᱱᱟ, ᱮᱠᱟᱞ ᱛᱮ ᱞᱟᱹᱭ ᱟᱢᱟ, ᱥᱮᱛᱟᱜ ᱠᱷᱚᱱ ᱛᱤᱠᱤᱱ ᱫᱷᱟᱹᱨᱤᱡ ᱤᱧ ᱫᱟᱜ ᱥᱮᱡ ᱠᱮᱜᱼᱟ᱾ ᱪᱮᱫᱟᱜ ᱵᱟᱢ ᱫᱟᱜ ᱥᱮᱡᱟ ᱵᱷᱟᱹᱭ? ᱤᱡ ᱢᱟᱧ ᱤᱡ ᱠᱮᱫ, ᱤᱡ ᱢᱟ ᱚᱱᱟ ᱩᱵ ᱨᱮ ᱠᱩᱠᱩᱜ ᱠᱟᱱ ᱜᱮᱭᱟ, ᱰᱷᱤᱞᱣᱟᱹᱝ ᱟᱠᱟᱱ᱾ ᱫᱷᱟᱹᱨᱮ ᱥᱟᱞᱟ᱾ ᱪᱮᱫ ᱪᱤᱠᱟᱹᱱᱟ? ᱟᱨᱦᱚᱸ ᱢᱤᱫᱴᱟᱝ ᱥᱩᱠᱨᱤ ᱵᱮᱪᱟᱨᱟ ᱛᱟᱭᱚᱢ ᱨᱮ ᱫᱩᱲᱩᱵ ᱟᱠᱟᱱᱟ, ᱟᱨᱦᱚᱸ ᱚᱱᱟ ᱡᱷᱤᱞᱟᱹᱜ ᱠᱟᱱ ᱠᱷᱟᱡ ᱫᱚᱭ ᱢᱮᱱᱫᱟ, "ᱧᱩᱨᱩᱜ ᱠᱟᱱᱟ, ᱵᱟᱭ ᱧᱩᱨᱩᱜ ᱠᱟᱱᱟ, ᱧᱩᱨᱩᱜ ᱠᱟᱱᱟ, ᱵᱟᱭ ᱧᱩᱨᱩᱜ ᱠᱟᱱᱟ᱾" ᱩᱱᱤ ᱵᱤᱫᱷᱩᱣᱟᱹ ᱦᱚᱸ ᱟᱥᱨᱟ ᱛᱮ ᱫᱩᱲᱩᱵ ᱟᱠᱟᱱ ᱵᱮᱪᱟᱨᱟ, ᱵᱨᱮᱠᱯᱷᱟᱥᱴ ᱵᱚᱞᱮ᱾ ᱪᱮᱫ ᱪᱤᱠᱟᱹᱱᱟ? ᱛᱤᱠᱤᱱ ᱨᱮ ᱜᱟᱢᱪᱷᱟ ᱱᱚᱝᱠᱟᱧ ᱵᱟᱫᱷᱮ ᱠᱮᱫᱟ ᱡᱟᱸᱜᱟ ᱨᱮ, ᱟᱨ ᱵᱮᱪᱟᱨᱟ ᱚᱱᱟ ᱫᱚ ᱚᱠᱟ ᱥᱮᱫ ᱪᱚᱧ ᱜᱤᱰᱤ ᱠᱮᱫᱟ᱾ ᱮᱠᱟᱞᱛᱮ ᱩᱱᱤ ᱥᱩᱠᱨᱤ ᱦᱚᱸ ᱵᱮᱪᱟᱨᱟ ᱫᱟᱭᱟ ᱜᱮ ᱢᱮᱫ ᱫᱟᱜ ᱡᱚᱨᱚᱭᱮᱱ ᱛᱟᱭᱟ, "ᱠᱮᱱᱥᱮᱞ ᱦᱚ ᱜᱟᱭᱟ ᱢᱮᱨᱟ ᱵᱨᱮᱠᱯᱷᱟᱥᱴ᱾" ᱟᱨ ᱥᱟᱞᱟ ᱟᱨ ᱟᱞᱚᱯᱮ ᱡᱚᱢᱟ ᱱᱚᱝᱠᱟ᱾ ᱛᱤᱦᱤᱧ ᱞᱮ ᱚᱱᱟ ᱢᱤᱫᱴᱟᱝ ᱠᱩᱲᱤ ᱯᱟᱴᱟᱣ ᱠᱟᱛᱮᱧ ᱛᱟᱦᱮᱱ ᱜᱤᱭᱟᱹᱧ᱾ ᱥᱟᱞᱟ ᱩᱱᱟᱹᱜ ᱞᱟᱹᱴᱩᱧ ᱠᱚᱲᱟᱭᱮᱱᱟ, ᱥᱟᱞᱟ ᱛᱮᱨᱟᱝ ᱥᱟᱨ ᱞᱮᱠᱟ ᱴᱨᱚᱭ ᱴᱨᱚᱭ, ᱱᱤᱛᱚᱜ ᱦᱟᱱᱟ ᱢᱤᱫᱴᱟᱝ ᱠᱩᱲᱤ ᱵᱟᱠᱚ ᱯᱟᱴᱟᱜ ᱠᱟᱱ᱾